ᱧᱮᱧᱮᱞᱤᱭᱟᱹ ᱯᱮᱲᱟ ᱦᱚᱲ ᱠᱚ ᱥᱟᱱᱟᱢ ᱠᱚ ᱡᱚᱦᱟᱨ᱾ ᱛᱮᱦᱮᱧ ᱫᱚ ᱢᱤᱫᱴᱟᱝ ᱵᱮᱵᱽᱥᱟᱭᱤ ᱵᱚᱱ ᱧᱟᱢ ᱟᱠᱟᱫᱮᱭᱟ᱾ ᱟᱫᱚ ᱱᱩᱭ ᱵᱟᱹᱵᱩ ᱫᱚ ᱱᱟᱦᱟᱜ ᱵᱚᱠᱩᱞ ᱢᱩᱨᱢᱩ᱾ ᱢᱟ ᱜᱩᱨᱩ ᱵᱟᱵᱟ, ᱛᱟᱦᱞᱮ ᱱᱩᱭ ᱚᱱᱟ ᱵᱮᱵᱽᱥᱟ ᱵᱟᱠᱷᱨᱟ ᱛᱮᱜᱮ ᱟᱢ ᱢᱤᱫ ᱵᱟᱨ ᱠᱟᱛᱷᱟ᱾ ᱦᱳᱭ, ᱟᱫᱚ ᱦᱟᱸᱜ ᱱᱚᱰᱮ ᱪᱮᱫ ᱞᱮᱠᱟᱭ ᱵᱩᱡᱷᱟᱹᱣᱮᱫᱼᱟ? ᱱᱚᱣᱟ ᱫᱚ ᱡᱟᱦᱟᱸ ᱨᱮ ᱫᱩᱲᱩᱵ ᱟᱠᱟᱱᱟ ᱫᱚ ᱯᱟᱹᱲᱩᱨᱤᱭᱟᱹ, ᱤᱧᱟᱹᱜ ᱚᱲᱟᱜ ᱜᱮ᱾ ᱱᱚᱰᱮ ᱢᱤᱥᱴᱟᱨ ᱰᱷᱮᱲ ᱦᱚᱸ ᱢᱮᱱᱟᱭᱟ, ᱡᱚᱦᱟᱨ ᱜᱮ᱾ ᱦᱮᱸ, ᱡᱚᱦᱟᱨ᱾ ᱡᱚᱦᱟᱨ ᱜᱮ᱾ ᱱᱚᱣᱟ ᱠᱩᱞᱦᱤ ᱛᱮᱜᱮ ᱦᱟᱸᱜ ᱯᱟᱨᱚᱢᱚᱜ ᱠᱟᱱ ᱛᱟᱦᱮᱸᱫ ᱱᱩᱭ ᱵᱟᱹᱵᱩ ᱜᱤᱫᱽᱨᱟᱹ᱾ ᱟᱪᱪᱷᱟ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱵᱚᱠᱩᱞ ᱢᱩᱨᱢᱩ᱾ ᱟᱨ ᱚᱲᱟᱜ ᱫᱚ? ᱚᱲᱟᱜ ᱫᱚ ᱛᱟᱨᱟᱯᱷᱤᱱᱤ ᱵᱨᱤᱡᱽ ᱨᱮ᱾ ᱛᱟᱨᱟᱯᱷᱤᱱᱤ ᱵᱨᱤᱡᱽ ᱵᱚᱞᱛᱮ ᱱᱚᱰᱮ ᱠᱷᱚᱱ ᱛᱤᱱᱟᱹᱜ ᱜᱟᱱ ᱥᱟᱺᱜᱤᱧ ᱦᱩᱭᱩᱜᱼᱟ? ᱱᱚᱰᱮ ᱠᱷᱚᱱᱟᱜ ᱥᱟᱺᱜᱤᱧ ᱠᱚᱢ ᱯᱚᱠᱠᱷᱮ ᱠᱚᱢ ᱵᱮᱥᱤ 20 ᱠᱤᱞᱳᱢᱤᱴᱟᱨ᱾ 20 ᱠᱤᱞᱳᱢᱤᱴᱟᱨ᱾ ᱟᱪᱪᱷᱟ ᱵᱟᱹᱵᱩ, ᱱᱚᱜᱼᱚᱭ ᱡᱮ ᱟᱢ ᱦᱟᱸᱜ ᱯᱨᱟᱭ ᱜᱮ ᱱᱚᱣᱟ ᱠᱚᱨᱮ ᱞᱮ ᱧᱮᱞ ᱢᱮᱭᱟ ᱟᱨ ᱢᱚᱴᱚᱨ ᱥᱟᱭᱠᱮᱞ ᱛᱮ ᱦᱤᱱᱟᱹ ᱱᱤᱭᱟᱹᱢ ᱞᱟᱫᱮ ᱠᱟᱜᱼᱟ, ᱦᱮᱸ, ᱦᱮᱸ᱾ ᱟᱫᱚ ᱟᱢ ᱫᱚ ᱪᱮᱫ ᱠᱟᱹᱢᱤ ᱨᱮ ᱡᱚᱯᱲᱟᱣ ᱢᱮᱱᱟᱜ ᱢᱮ ᱛᱟᱵᱚᱱᱟ? ᱤᱧ ᱫᱚ plastic plus cup plate, steel, ᱱᱚᱣᱟ ᱠᱚᱨᱮ ᱡᱚᱯᱲᱟᱣ ᱢᱤᱱᱟᱹᱧᱟ᱾ ᱢᱟᱱᱮ ᱵᱮᱵᱥᱟᱭ ᱫᱟᱢ? ᱦᱮᱸ, ᱵᱮᱵᱥᱟᱭ ᱫᱟᱹᱧ ᱟᱨᱠᱤ, ᱱᱚᱣᱟ ᱟᱛᱳ ᱛᱮ ᱟᱨᱠᱤ᱾ ᱟᱪᱪᱷᱟ, ᱟᱪᱪᱷᱟ᱾ ᱢᱟᱱᱮ ᱡᱟᱦᱟᱸ ᱦᱚᱲ ᱵᱟᱡᱟᱨ ᱵᱟᱠᱚ ᱪᱟᱞᱟᱣ ᱫᱟᱲᱮᱭᱟᱜ ᱠᱟᱱᱟ, ᱟᱨ ᱟᱛᱳ ᱛᱮᱜᱮ ᱚᱱᱟ ᱠᱚᱜᱮᱧ ᱟᱹᱜᱩ ᱥᱮᱴᱮᱨ ᱟᱠᱚ ᱠᱟᱱᱟ ᱟᱨᱠᱤ, ᱤᱧ ᱦᱚᱸ ᱱᱟᱯᱟᱭᱤᱧ ᱵᱩᱡᱷᱟᱹᱣ ᱮᱫᱟ᱾ ᱦᱮᱸ᱾ ᱟᱫᱚ ᱱᱚᱣᱟ ᱠᱟᱹᱢᱤ ᱫᱚ ᱛᱤᱥ ᱠᱷᱚᱱᱮᱢ ᱮᱦᱚᱵ ᱟᱠᱟᱫᱟ? ᱱᱚᱣᱟ ᱠᱟᱹᱢᱤ ᱨᱮ ᱡᱚᱯᱲᱟᱣ ᱫᱚ ᱢᱤᱱᱟᱹᱧᱟ ᱟᱡ ᱛᱷᱮᱠᱮ 5 ᱵᱚᱪᱷᱚᱨ ᱜᱟᱱ ᱦᱩᱭᱱᱟ᱾ 5 ᱵᱚᱪᱷᱚᱨ ᱜᱟᱱ᱾ ᱦᱮᱸ᱾ ᱦᱳᱭ, ᱟᱫᱚ ᱱᱚᱣᱟ ᱟᱹᱛᱩ ᱫᱤᱥᱚᱢ ᱠᱚᱨᱮ ᱧᱮᱞ ᱦᱩᱭᱩᱜᱼᱟ ᱡᱮ ᱫᱤᱠᱩ ᱦᱚᱲ ᱠᱚᱜᱮ ᱦᱟᱱᱟ ᱱᱟᱣᱟ ᱠᱚ ᱟᱹᱠᱷᱨᱤᱧ ᱠᱚ ᱟᱹᱜᱩᱭᱟ, ᱥᱟᱱᱛᱟᱲ ᱫᱚ ᱵᱟᱠᱚ ᱧᱮᱞᱚᱜᱼᱟ᱾ ᱟᱫᱚ ᱚᱱᱟ ᱛᱮᱜᱮ ᱟᱢ ᱧᱮᱞ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱡᱮ ᱟᱵᱚ ᱥᱟᱱᱛᱟᱲ ᱟᱹᱰᱤ ᱥᱮᱫᱟᱭ ᱠᱷᱚᱱ ᱱᱚᱣᱟ ᱫᱷᱟᱹᱨᱛᱤ ᱯᱩᱨᱤ ᱨᱮ ᱢᱮᱱᱟᱜ ᱵᱚᱱᱟ, ᱢᱮᱱᱠᱷᱟᱱ ᱞᱟᱹᱭᱟᱵᱚᱱ ᱡᱮ ᱟᱵᱚ ᱫᱚ ᱰᱮᱵᱷᱞᱚᱯ ᱵᱟᱹᱱᱩᱜ ᱛᱟᱵᱚᱱᱟ᱾ ᱟᱫᱚ ᱱᱤᱛᱚᱜ ᱫᱷᱟᱹᱨᱛᱤ ᱨᱮᱱ ᱯᱚᱱᱰᱤᱛ ᱦᱚᱲ ᱠᱚ ᱢᱮᱱᱫᱟ ᱡᱮ ᱱᱚᱣᱟ ᱫᱷᱟᱹᱨᱛᱤ ᱨᱮ ᱨᱳᱡᱽᱜᱟᱨ ᱨᱮᱱᱟᱜ ᱰᱟᱦᱟᱨ ᱫᱚ ᱯᱮᱭᱟᱜᱼᱟ᱾ ᱢᱤᱫᱴᱟᱝ ᱫᱚ ᱦᱩᱭᱩᱜ ᱠᱟᱱᱟ ᱠᱨᱤᱥᱤ, ᱢᱤᱫᱴᱟᱝ ᱦᱩᱭᱩᱜ ᱠᱟᱱᱟ ᱥᱤᱞᱯᱚ, ᱟᱨ ᱢᱤᱫᱴᱟᱝ ᱵᱮᱵᱽᱥᱟ᱾ ᱵᱮᱵᱽᱥᱟ᱾ ᱟᱫᱚ ᱞᱟᱹᱭᱟᱠᱚ ᱵᱟᱝᱢᱟ ᱵᱮᱵᱽᱥᱟ ᱫᱚ ᱦᱩᱭᱩᱜ ᱠᱟᱱᱟ ᱟᱱᱞᱤᱢᱤᱴᱮᱰ ᱤᱱᱠᱟᱢ᱾ ᱪᱟᱹᱠᱨᱤ ᱦᱚᱲᱟᱜ ᱫᱚ ᱢᱤᱫᱴᱟᱝ ᱱᱤᱨᱫᱷᱟᱨᱤᱛᱚ ᱤᱱᱠᱟᱢ, ᱦᱮᱸ᱾ ᱢᱮᱱᱠᱷᱟᱱ ᱵᱤᱡᱽᱱᱮᱥ ᱫᱚ ᱠᱟᱱᱟ ᱟᱱᱞᱤᱢᱤᱴᱮᱰ᱾ ᱪᱮᱫ ᱞᱮᱠᱟ ᱟᱢᱟᱜ ᱵᱩᱫᱽᱫᱷᱤᱢᱚᱛᱛᱟ ᱚᱱᱠᱟ ᱜᱮ ᱦᱩᱭᱩᱜᱼᱟ᱾ ᱦᱳᱭ, ᱦᱳᱭ᱾ ᱛᱟᱦᱞᱮ ᱟᱢ ᱱᱚᱜᱼᱚᱭ ᱡᱮ ᱢᱤᱫᱴᱟᱝ ᱵᱮᱵᱽᱥᱟᱢ ᱥᱟᱵ ᱟᱠᱟᱫ ᱛᱟᱵᱚᱱᱟ, ᱱᱚᱣᱟ ᱨᱮ ᱪᱮᱫ ᱞᱮᱠᱟ ᱟᱭ ᱩᱯᱟᱹᱭ ᱦᱩᱭᱩᱜ ᱠᱟᱱ ᱞᱮᱠᱟ ᱟᱭ ᱩᱯᱟᱹᱭ ᱫᱚ ᱱᱟᱯᱟᱭ ᱜᱮ ᱦᱩᱭᱩᱜ ᱠᱟᱱᱟ᱾ ᱢᱟᱱᱮ ᱟᱥᱚᱞ ᱠᱟᱛᱷᱟ ᱦᱩᱭᱩᱜ ᱠᱟᱱᱟ, ᱛᱩᱲᱩᱠ ᱡᱚᱠᱷᱚᱱ ᱟᱵᱚ ᱫᱤᱥᱚᱢ ᱠᱚ ᱦᱮᱡ ᱫᱟᱲᱮᱭᱟᱜ ᱠᱟᱱᱟ, ᱢᱩᱨᱥᱤᱫᱟᱵᱟᱫᱽ ᱵᱟᱹᱜᱤ ᱠᱟᱛᱮᱫ ᱟᱵᱚ ᱥᱤᱞᱫᱟᱹ ᱫᱤᱥᱚᱢ, ᱟᱨ ᱟᱵᱚ ᱫᱚᱵᱚᱱ ᱪᱟᱞᱟᱜ ᱠᱟᱱᱟ ᱵᱟᱭᱨᱮ ᱠᱟᱹᱢᱤ, ᱦᱟᱭᱫᱨᱟᱵᱟᱫᱽ, ᱜᱩᱡᱽᱨᱟᱴ, ᱦᱮᱸ, ᱚᱸᱰᱮ ᱫᱚ ᱟᱭᱳ ᱵᱟᱵᱟ ᱦᱚᱸ ᱵᱟᱵᱚᱱ ᱧᱮᱧᱟᱢᱮᱫ ᱠᱚᱣᱟ, ᱱᱚᱸᱰᱮ ᱫᱚ ᱟᱭᱳ ᱵᱟᱵᱟᱣᱟᱜ ᱢᱮᱫ ᱥᱟᱢᱟᱝ ᱨᱮ ᱛᱟᱦᱮᱸ ᱠᱟᱛᱮᱫ ᱢᱟᱱᱮ ᱤᱱᱠᱟᱢ ᱵᱷᱟᱜᱮ ᱦᱩᱭᱩᱜ ᱠᱟᱱᱟ᱾ ᱵᱟᱦ, ᱰᱷᱮᱨ ᱢᱤᱫᱴᱟᱝ ᱠᱟᱛᱷᱟ ᱟᱸᱡᱚᱢ ᱢᱮ᱾ ᱵᱟᱹᱵᱩ ᱜᱤᱫᱽᱨᱟᱹ ᱞᱟᱹᱭ ᱠᱮᱫᱟ ᱡᱮ ᱟᱵᱚ ᱫᱤᱥᱚᱢ ᱨᱮᱱ ᱠᱚᱲᱟ ᱜᱤᱫᱽᱨᱟᱹ ᱡᱚᱠᱷᱚᱱ ᱠᱚ ᱪᱟᱞᱟᱜ ᱠᱟᱱᱟ ᱢᱚᱦᱟᱨᱟᱥᱴᱨᱚ, ᱜᱩᱡᱽᱨᱟᱴ, ᱟᱨ ᱢᱩᱨᱥᱤᱫᱟᱵᱟᱫᱽ ᱠᱚ ᱞᱟᱹᱭᱫᱟ, ᱞᱟᱹᱭ ᱫᱟᱠᱚ, "ᱭᱟ, ᱱᱚᱰᱮ ᱫᱚ ᱪᱮᱫ ᱮᱢ ᱪᱤᱠᱟᱹᱭᱟ? ᱱᱚᱣᱟ ᱫᱚ ᱢᱟᱱᱮ ᱨᱳᱡᱽᱜᱟᱨ ᱡᱟᱭᱜᱟ ᱵᱟᱝ ᱠᱟᱱᱟ᱾" ᱵᱟᱝ ᱠᱟᱱᱟ᱾ ᱢᱮᱱᱠᱷᱟᱱ ᱱᱚᱣᱟ ᱮᱞᱟᱠᱟ ᱨᱮᱜᱮ, ᱡᱷᱟᱲᱜᱨᱟᱢ ᱡᱮᱞᱟ ᱥᱤᱞᱫᱟᱹ ᱡᱟᱭᱜᱟ ᱨᱮᱜᱮ, ᱢᱩᱨᱥᱤᱫᱟᱵᱟᱫᱽ ᱨᱮᱱ ᱚᱠᱟ ᱢᱩᱨᱥᱤᱫᱟᱵᱟᱫᱽ ᱠᱷᱚᱱ ᱦᱮᱡ ᱠᱟᱛᱮ, ᱚᱠᱟ ᱥᱤᱞᱫᱟᱹ ᱨᱮ, ᱚᱠᱟ ᱱᱟᱨᱟᱱᱯᱩᱨ ᱨᱮ ᱵᱷᱟᱲᱟ ᱚᱲᱟᱜ ᱨᱮ ᱛᱟᱦᱮᱸ ᱠᱟᱛᱮ, ᱱᱩᱠᱩ ᱛᱟᱦᱞᱮ ᱚᱲᱟᱜ ᱵᱷᱟᱲᱟ ᱦᱚᱸᱠᱚ ᱮᱢ ᱮᱫᱟ, ᱟᱨ ᱯᱞᱟᱥ ᱟᱠᱚ ᱦᱚᱸᱠᱚ ᱟᱹᱥᱩᱞᱚᱜ ᱠᱟᱱᱟ, ᱟᱨ ᱦᱟᱸᱰᱮ ᱥᱚᱝᱥᱟᱨ ᱦᱚᱸᱠᱚ ᱪᱟᱞᱟᱣ ᱮᱫᱟ᱾ ᱛᱟᱦᱞᱮ ᱵᱮᱵᱽᱥᱟ ᱨᱮᱱᱟᱜ ᱧᱮᱞ ᱢᱮ ᱪᱮᱫ ᱞᱮᱠᱟᱱ ᱫᱟᱲᱮ ᱢᱮᱱᱟᱜᱼᱟ᱾ ᱛᱟᱦᱞᱮ ᱵᱩᱠᱩᱞ ᱵᱟᱹᱵᱩ, ᱱᱚᱜᱼᱚᱭ ᱡᱮ ᱟᱢ ᱱᱚᱣᱟ ᱠᱟᱹᱢᱤ ᱨᱮᱢ ᱟᱬᱜᱚᱭᱮᱱ ᱛᱟᱵᱚᱱᱟ, ᱟᱫᱚ ᱚᱠᱚᱭᱟᱜ ᱢᱟᱱᱮ ᱩᱫᱽᱜᱟᱹᱣ ᱛᱮ, ᱚᱠᱚᱭᱟᱜ ᱩᱭᱦᱟᱹᱨ ᱛᱮ? ᱩᱫᱽᱜᱟᱹᱣ ᱩᱭᱦᱟᱹᱨ ᱫᱚ ᱱᱚᱝᱠᱟ ᱛᱟᱦᱮᱸ ᱠᱟᱱᱟ, ᱢᱟᱱᱮ ᱱᱤᱡᱮᱨᱟᱜ ᱤᱪᱪᱷᱟᱹ ᱛᱟᱦᱮᱸ ᱠᱟᱱᱟ, ᱡᱮ ᱤᱪᱪᱷᱟᱹ ᱛᱟᱦᱮᱸ ᱠᱟᱱᱟ ᱪᱮᱫ ᱞᱮᱠᱟ, ᱱᱤᱡᱮ ᱦᱚᱸ ᱵᱟᱭᱨᱮ ᱠᱟᱹᱢᱤ ᱠᱚ ᱪᱟᱞᱟᱣ ᱵᱟᱲᱟ ᱦᱩᱭ ᱞᱮᱱᱟ᱾ ᱟᱫᱚ ᱩᱱ ᱩᱭᱦᱟᱹᱨ ᱦᱩᱭᱩᱜ ᱛᱟᱦᱮᱸᱜᱼᱟ ᱡᱮ ᱱᱩᱠᱩ ᱟᱞᱮ ᱫᱤᱥᱚᱢ ᱨᱮ ᱦᱮᱡ ᱠᱟᱛᱮᱫ ᱪᱮᱫᱟᱜ ᱠᱚ ᱴᱚᱸᱴᱚ ᱵᱟᱲᱟᱜ ᱠᱟᱱᱟ? ᱟᱠᱚ ᱫᱤᱥᱚᱢ ᱦᱚᱸᱛᱚ ᱢᱮᱱᱟᱜᱼᱟ ᱟᱹᱰᱤ ᱠᱤᱪᱷᱩ, ᱪᱮᱫᱟᱜ ᱱᱚᱣᱟ ᱠᱚᱠᱚ ᱠᱟᱹᱢᱤ ᱠᱟᱱᱟ? ᱚᱱᱟ ᱠᱚ ᱩᱭᱦᱟᱹᱨ ᱠᱟᱛᱮᱫ ᱜᱮ ᱱᱚᱣᱟ ᱞᱟᱭᱤᱱ ᱨᱮ ᱟᱨᱠᱤ ᱱᱤᱡᱮᱨᱟᱜ ᱤᱱᱴᱟᱨᱮᱥᱴ ᱢᱮᱱᱟᱜᱼᱟ ᱟᱨᱠᱤ, ᱫᱮᱠᱷᱤ ᱱᱚᱣᱟ ᱠᱟᱹᱢᱤ ᱠᱚᱨᱟᱣ ᱠᱟᱛᱮ ᱧᱮᱞ ᱞᱮᱜᱮ᱾ ᱟᱫᱚ ᱠᱚᱨᱟᱣ ᱠᱟᱛᱮ ᱧᱮᱞ ᱠᱮᱫᱟ, ᱱᱚᱜᱼᱚᱭ 5 ᱵᱚᱪᱷᱚᱨ ᱟᱹᱰᱤ ᱱᱟᱯᱟᱭ ᱜᱮ ᱢᱤᱱᱟᱹᱧᱟ ᱟᱨ ᱟᱹᱰᱤ ᱵᱷᱟᱜᱮ ᱦᱚᱸ ᱚᱲᱟᱜ ᱫᱩᱣᱟᱹᱨ ᱦᱚᱲ ᱦᱚᱸᱧ ᱫᱚᱦᱚ ᱫᱟᱲᱮ ᱟᱠᱟᱫ ᱠᱚᱣᱟ᱾ ᱱᱚᱣᱟ ᱜᱮ ᱟᱹᱰᱤ ᱨᱟᱹᱥᱠᱟᱹ ᱛᱤᱧ ᱫᱚ ᱟᱨᱠᱤ᱾ ᱟᱨ ᱚᱲᱟᱜ ᱦᱚᱲ ᱛᱚᱨᱚᱯ ᱠᱷᱚᱱ ᱡᱟᱦᱟᱱᱟᱜ ᱵᱟᱫᱷᱟ ᱠᱚ ᱥᱮ ᱮᱴᱠᱮᱴᱚᱬᱮ? ᱵᱟᱝ, ᱵᱟᱝ, ᱮᱴᱠᱮᱴᱚᱬᱮ ᱠᱚ ᱮᱠᱟᱞ ᱜᱮ ᱵᱟᱝ ᱦᱩᱭᱩᱜ ᱠᱟᱱᱟ᱾ ᱢᱮᱫ ᱥᱟᱢᱟᱝ ᱨᱮ ᱟᱭᱳ ᱵᱟᱵᱟ ᱢᱮᱱᱟᱜ ᱠᱚᱣᱟ ᱡᱷᱚᱛᱚ ᱜᱮ, ᱩᱱᱠᱩ ᱦᱚᱸ ᱱᱟᱯᱟᱭ ᱠᱚ ᱠᱩᱥᱤᱭᱟᱜᱼᱟ ᱱᱚᱣᱟ ᱠᱚ ᱠᱟᱹᱢᱤ ᱧᱮᱞᱛᱮ᱾ ᱯᱳᱭᱞᱳ ᱫᱚ ᱦᱟᱞᱠᱟ ᱩᱱᱠᱩ ᱦᱚᱸ ᱴᱮᱱᱥᱮᱱ ᱠᱚ ᱵᱩᱡᱷᱟᱹᱣ ᱛᱟᱦᱮᱸᱜᱼᱟ, ᱱᱚᱣᱟ ᱠᱚ ᱠᱟᱹᱢᱤ ᱫᱚ ᱵᱷᱟᱜᱮᱭᱟ ᱥᱮ ᱵᱟᱝ ᱵᱷᱟᱜᱮᱭᱟ᱾ ᱟᱪᱪᱷᱟ, ᱟᱪᱪᱷᱟ᱾ ᱯᱚᱨᱮᱛᱮ ᱟᱨᱚ ᱠᱟᱹᱡ ᱨᱟᱹᱥᱠᱟᱹ ᱠᱚ ᱵᱩᱡᱷᱟᱹᱣ ᱠᱮᱫᱟ, ᱵᱟᱝ, ᱱᱚᱣᱟ ᱠᱟᱹᱢᱤ ᱫᱚ ᱠᱷᱩᱵ ᱵᱷᱟᱜᱮ ᱠᱟᱹᱢᱤ ᱠᱟᱱᱟ᱾ ᱦᱮᱸ, ᱦᱮᱸ᱾ ᱦᱳᱭ, ᱢᱟ ᱟᱫᱚ ᱡᱟᱦᱟᱸᱭ ᱠᱚ ᱟᱞᱮᱭᱟᱜ ᱨᱚᱲ ᱯᱮ ᱟᱸᱡᱚᱢ ᱮᱫᱟ, ᱱᱚᱜᱼᱚᱭ ᱵᱩᱠᱩᱞ ᱵᱟᱹᱵᱩᱣᱟᱜ ᱠᱟᱛᱷᱟ ᱡᱮ ᱱᱚᱣᱟ ᱵᱮᱵᱽᱥᱟ ᱰᱟᱦᱟᱨ ᱨᱮ ᱟᱬᱜᱚ ᱠᱟᱛᱮ ᱵᱷᱟᱜᱮ ᱜᱮ ᱟᱭ ᱩᱯᱟᱹᱭ ᱦᱩᱭᱩᱜ ᱠᱟᱱᱟ᱾ ᱟᱭ ᱩᱯᱟᱹᱭ ᱦᱩᱭᱩᱜ ᱠᱟᱱᱟ᱾ ᱟᱫᱚ ᱟᱵᱚ ᱥᱟᱱᱛᱟᱲ ᱢᱟ ᱦᱟᱸᱜ ᱱᱚᱣᱟ ᱞᱟᱭᱤᱱ ᱨᱮᱢᱟ ᱵᱚᱛᱚᱨᱚᱜ ᱠᱟᱱᱟ ᱵᱚᱱ, ᱦᱮᱸ, ᱵᱚᱛᱚᱨᱚᱜ ᱠᱟᱱᱟ ᱵᱚᱱ, ᱞᱟᱡᱟᱜ ᱠᱟᱱᱟ᱾ ᱞᱟᱡᱟᱜ ᱠᱟᱱᱟ ᱵᱚᱱ᱾ ᱟᱫᱚ ᱛᱟᱦᱞᱮ ᱢᱟ ᱟᱢ ᱟᱵᱚᱨᱮᱱ ᱡᱩᱣᱟᱹᱱ ᱠᱚᱲᱟ ᱠᱚ ᱱᱚᱣᱟ ᱵᱮᱵᱽᱥᱟ ᱵᱟᱨᱮᱛᱮ ᱪᱮᱫ ᱮᱢ ᱢᱮᱛᱟ ᱠᱚᱣᱟ? ᱦᱳᱭ, ᱪᱮᱫ ᱮᱢ ᱵᱮᱵᱽᱥᱟ ᱵᱟᱨᱮ ᱛᱮᱫᱚ ᱱᱚᱣᱟ ᱜᱤᱧ ᱢᱮᱛᱟ ᱠᱚᱣᱟ, ᱡᱟᱛᱮ ᱤᱧ ᱞᱮᱠᱟ, ᱢᱟᱱᱮ, ᱤᱧ ᱧᱮᱞᱛᱮ ᱟᱠᱚ ᱦᱚᱸ ᱠᱟᱹᱡ ᱤᱱᱴᱟᱨᱮᱥᱴ ᱠᱚ ᱵᱩᱡᱷᱟᱹᱣ ᱢᱟ᱾ ᱟᱠᱚ ᱦᱚᱸ ᱦᱳᱭᱛᱳ ᱱᱟᱥᱮ ᱠᱚᱲᱟᱢ ᱨᱮ ᱫᱟᱲᱮ ᱵᱟᱠᱚ ᱟᱹᱜᱩ ᱫᱟᱲᱮᱭᱟᱜ ᱠᱟᱱᱟ, ᱠᱟᱹᱴᱤᱡ ᱠᱚ ᱟᱹᱜᱩᱭ ᱢᱟ᱾ ᱦᱳᱭᱛᱳ ᱯᱳᱭᱞᱳ ᱫᱚ ᱦᱚᱲ ᱥᱟᱢᱟᱝ ᱨᱮ ᱨᱚᱲ ᱛᱮ ᱠᱟᱹᱡ ᱠᱚᱲᱟᱢ ᱠᱚ ᱦᱤᱲᱟᱥ ᱦᱤᱲᱟᱥᱚᱜᱼᱟ ᱟᱨᱠᱤ᱾ ᱟᱪᱪᱷᱟ, ᱟᱪᱪᱷᱟ᱾ ᱛᱟᱨᱯᱚᱨᱮ ᱚᱱᱟ ᱠᱚ ᱯᱟᱨᱚᱢ ᱞᱮᱠᱷᱟᱱ ᱜᱮ, ᱢᱟᱱᱮ, ᱩᱱᱠᱩ ᱚᱱᱟ ᱠᱚ ᱞᱟᱡᱟᱣ ᱠᱚᱠᱚ ᱫᱮᱭᱟ ᱞᱮᱠᱷᱟᱱ ᱜᱮ ᱴᱷᱤᱠ ᱠᱚ ᱡᱷᱚᱛᱚ ᱠᱤᱪᱷᱩ ᱠᱚ ᱴᱮᱠᱮᱞ ᱫᱟᱲᱮᱭᱟᱜᱼᱟ᱾ ᱯᱳᱭᱞᱳ ᱫᱚ ᱤᱧ ᱦᱚᱸ ᱚᱱᱠᱟ ᱜᱤᱧ ᱛᱟᱦᱮᱸ ᱠᱟᱱᱟ, ᱡᱮ ᱦᱚᱲ ᱛᱟᱞᱟᱨᱮ ᱨᱚᱲ ᱠᱟᱹᱡ, ᱢᱟᱱᱮ, ᱡᱟᱦᱟᱸᱭ ᱠᱚ ᱠᱩᱞᱤᱧ ᱠᱟᱱᱟ, "ᱮ ᱵᱟᱹᱵᱩ, ᱛᱤᱱᱟᱹᱜ?" ᱩᱱ ᱫᱚ ᱠᱟᱹᱡ ᱤᱧ ᱦᱚᱸ ᱠᱟᱹᱡ ᱵᱚᱛᱚᱨᱤᱧ ᱵᱩᱡᱷᱟᱹᱣ ᱛᱟᱦᱮᱸᱜᱼᱟ, ᱪᱮᱫ ᱞᱮᱠᱟᱧ ᱞᱟᱹᱭᱟ᱾ ᱦᱳᱭᱛᱳ ᱦᱚᱲ ᱛᱟᱞᱟ ᱛᱟᱞᱟᱛᱮ, ᱢᱟᱱᱮ, ᱱᱚᱣᱟ ᱠᱚ ᱟᱛᱮᱫ ᱟᱹᱪᱩᱨ ᱵᱟᱲᱟ ᱦᱚᱸ ᱠᱟᱹᱡ ᱤᱭᱟᱹ ᱜᱤᱧ ᱵᱩᱡᱷᱟᱹᱣ ᱛᱟᱦᱮᱸᱜᱼᱟ᱾ ᱛᱟᱨᱯᱚᱨᱮᱧ ᱧᱮᱞ ᱮᱫᱟ, ᱵᱟᱝ, ᱱᱚᱣᱟ ᱠᱚᱫᱚ ᱠᱷᱩᱵ ᱵᱷᱟᱜᱮ ᱠᱟᱹᱢᱤ ᱠᱟᱱᱟ, ᱤᱧ ᱦᱚᱸᱧ ᱯᱟᱹᱨᱠᱟᱹᱣ ᱮᱱᱟ᱾ ᱟᱨ ᱱᱤᱛᱚᱜ ᱫᱚ ᱠᱳᱱᱳ ᱴᱮᱱᱥᱮᱱ ᱵᱟᱹᱱᱩᱜ ᱛᱤᱧᱟ᱾ ᱟᱨ ᱤᱧ ᱞᱮᱠᱟ ᱡᱟᱦᱟᱸᱭ ᱠᱚ ᱜᱟᱛᱮ ᱠᱚ ᱥᱮ ᱡᱟᱦᱟᱸᱭ ᱵᱚᱭᱦᱟ ᱠᱚ ᱱᱚᱝᱠᱟ ᱠᱟᱹᱢᱤ ᱠᱚᱠᱚ ᱵᱩᱡᱷᱟᱹᱣᱮᱫ ᱯᱮᱭᱟ, ᱱᱚᱝᱠᱟ ᱠᱟᱹᱢᱤ ᱛᱟᱵᱚᱱ ᱯᱮ, ᱱᱚᱣᱟ ᱫᱚ ᱟᱹᱰᱤ ᱱᱟᱯᱟᱭ ᱰᱟᱦᱟᱨ ᱠᱟᱱᱟ᱾ ᱟᱨ ᱤᱧ ᱫᱩᱧ ᱟᱥᱚᱜᱼᱟ ᱡᱮ ᱤᱧ ᱞᱮᱠᱟᱱ ᱠᱚ ᱟᱨᱚ ᱠᱚ ᱩᱰᱩᱝᱚᱜ ᱢᱟ, ᱟᱨᱚ ᱱᱟᱯᱟᱭ ᱟᱞᱮ ᱢᱟᱱᱮ ᱠᱟᱹᱡ ᱨᱟᱹᱥᱠᱟᱹ ᱞᱮ ᱵᱩᱡᱷᱟᱹᱣᱟ ᱟᱨᱠᱤ᱾ ᱵᱟᱠᱷᱟᱱ ᱫᱚ ᱟᱵᱚ ᱫᱤᱥᱚᱢ ᱨᱮᱫᱚ, ᱥᱤᱞᱫᱟᱹ ᱫᱤᱥᱚᱢ ᱨᱮᱫᱚ ᱴᱩᱣᱟᱹᱨ ᱜᱤᱫᱽᱨᱟᱹ ᱞᱮᱠᱟ ᱢᱤᱱᱟᱹᱧᱟ ᱟᱨᱠᱤ᱾ ᱱᱚᱣᱟ ᱜᱮ ᱟᱨᱠᱤ ᱥᱟᱱᱛᱟᱲ ᱵᱤᱡᱽᱱᱮᱥ ᱵᱟᱠᱷᱨᱟ ᱛᱮᱫᱚ, ᱢᱟᱱᱮ ᱟᱛᱳ ᱛᱮᱫᱚ ᱴᱩᱣᱟᱹᱨ ᱜᱤᱫᱽᱨᱟᱹ ᱞᱮᱠᱟ᱾ ᱟᱪᱪᱷᱟ᱾ ᱦᱮᱸ, ᱮᱠᱮᱱᱤᱧ ᱧᱮᱞ ᱠᱚᱣᱟ ᱪᱷᱟᱹᱛᱤᱠ ᱠᱚᱜᱮ, ᱟᱵᱚ ᱫᱚ ᱵᱟᱹᱱᱩᱜ ᱵᱚᱱᱟ᱾ ᱱᱚᱣᱟ ᱫᱤᱥᱚᱢ ᱪᱟᱠᱩᱞᱤᱭᱟᱹ ᱵᱚᱞᱚ, ᱱᱚᱛᱮ ᱨᱟᱭᱯᱩᱨ ᱵᱚᱞᱚ, ᱱᱚᱛᱮ ᱡᱷᱟᱲᱜᱨᱟᱢ ᱵᱚᱞᱚ, ᱦᱮᱸ, ᱟᱫᱚ ᱴᱩᱣᱟᱹᱨ ᱜᱤᱫᱽᱨᱟᱹ ᱞᱮᱠᱟ ᱜᱮ ᱠᱟᱹᱡ ᱤᱧ ᱵᱩᱡᱷᱟᱹᱣᱟ᱾ ᱤᱧ ᱦᱚᱸ ᱟᱯᱮ ᱠᱚᱯᱮ ᱩᱰᱩᱝ ᱞᱮᱠᱷᱟᱱ ᱟᱨ ᱠᱟᱹᱡ ᱱᱟᱯᱟᱭᱤᱧ ᱵᱩᱡᱷᱟᱹᱣᱟ, ᱵᱟᱝ, ᱟᱞᱮ ᱨᱮᱱ ᱢᱮᱱᱟᱜ ᱠᱚᱣᱟ ᱟᱨᱠᱤ᱾ ᱱᱚᱣᱟ ᱜᱮ ᱟᱨᱠᱤ ᱠᱟᱹᱡ ᱜᱚᱨᱚᱵᱽ ᱧᱚᱜ ᱤᱧ ᱵᱩᱡᱷᱟᱹᱣᱟ ᱟᱨᱠᱤ᱾ ᱟᱨ ᱵᱟᱠᱷᱟᱱ ᱫᱚ ᱟᱹᱰᱤ ᱠᱚᱥᱴᱚ ᱜᱮ ᱵᱩᱡᱷᱟᱹᱜᱼᱟ ᱟᱨᱠᱤ᱾ ᱦᱮᱸ᱾ ᱟᱹᱰᱤ ᱨᱟᱹᱥᱠᱟᱹ ᱨᱮᱱᱟᱜ ᱠᱟᱛᱷᱟ, ᱦᱮᱸ᱾ ᱟᱹᱰᱤ ᱱᱟᱯᱟᱭ ᱠᱟᱛᱷᱟ᱾ ᱦᱮᱸ᱾ ᱡᱮ ᱱᱚᱜᱼᱚᱭ ᱵᱩᱠᱩᱞ ᱵᱟᱹᱵᱩ ᱡᱟᱦᱟᱸ ᱞᱮᱠᱟ ᱵᱮᱵᱽᱥᱟ ᱨᱮ ᱟᱬᱜᱚ ᱟᱠᱟᱱ ᱛᱟᱵᱚᱱᱟᱭ, ᱱᱩᱭᱟᱜ ᱠᱟᱛᱷᱟ ᱟᱸᱡᱚᱢ ᱠᱟᱛᱮ ᱥᱮ ᱱᱩᱭ ᱧᱮᱞ ᱠᱟᱛᱮ ᱡᱟᱦᱟᱸ ᱜᱮ ᱚᱠᱚᱭ ᱚᱠᱟ ᱞᱮᱠᱟ ᱯᱮ ᱪᱚᱭᱮᱥᱟ, ᱠᱩᱥᱤᱭᱟᱜ ᱯᱮ, ᱚᱱᱠᱟ ᱜᱮ ᱠᱟᱹᱢᱤ ᱛᱟᱵᱚᱱ ᱯᱮ᱾ ᱚᱱᱠᱟ ᱡᱮ ᱱᱚᱣᱟ ᱜᱮ ᱵᱮᱵᱽᱥᱟ ᱨᱮᱱᱟᱜ ᱠᱟᱛᱷᱟ ᱫᱚ ᱵᱟᱝ ᱠᱟᱱᱟ ᱛᱚ᱾ ᱵᱟᱝ᱾ ᱦᱮᱸ᱾ ᱵᱟᱝ, ᱵᱟᱝ᱾ ᱡᱚᱛᱚᱣᱟᱜ ᱜᱮ ᱵᱮᱵᱽᱥᱟ ᱜᱟᱱᱚᱜᱼᱟ᱾ ᱦᱮᱸ᱾ ᱱᱚᱰᱮ ᱡᱮᱢᱚᱱ ᱵᱚᱱ ᱧᱮᱞ ᱠᱚᱣᱟ, ᱦᱟᱹᱠᱩ ᱦᱚᱸᱠᱚ ᱟᱹᱜᱩᱭᱮᱫ ᱠᱚᱣᱟ ᱥᱮᱛᱟᱜ ᱨᱮ᱾ ᱚᱠᱚᱭ ᱫᱚ ᱟᱲᱟᱜ ᱥᱟᱠᱟᱢ ᱟᱹᱜᱩᱭᱮᱫᱟ, ᱚᱠᱚᱭ ᱫᱚ ᱥᱟᱵᱟᱱ ᱥᱩᱱᱩᱢᱮ ᱥᱟᱵᱟᱱ ᱥᱩᱱᱩᱢᱮ ᱟᱹᱜᱩᱭᱮᱫᱟ, ᱚᱠᱚᱭ ᱫᱚ ᱞᱩᱜᱽᱲᱤ ᱞᱟᱯᱚᱭ ᱟᱹᱜᱩᱭᱮᱫᱟ᱾ ᱢᱟᱱᱮ ᱦᱤᱱᱟᱹ ᱱᱤᱭᱟᱹ ᱠᱚ ᱟᱹᱜᱩᱭᱮᱫ ᱜᱮᱭᱟ ᱮᱠᱷᱮᱱ ᱫᱤᱠᱩ ᱦᱚᱲ ᱜᱮ᱾ ᱫᱤᱠᱩ ᱦᱚᱲ ᱜᱮ᱾ ᱮᱱᱠᱷᱟᱱ ᱱᱚᱣᱟ ᱫᱤᱥᱚᱢ ᱨᱮ ᱥᱟᱱᱛᱟᱲ ᱫᱚᱵᱚᱱ ᱯᱮᱨᱮᱡ ᱟᱠᱟᱫᱟ᱾ ᱯᱮᱨᱮᱡ ᱟᱠᱟᱫᱟ᱾ ᱛᱟᱦᱞᱮ ᱟᱵᱚ ᱫᱚ ᱚᱱᱟ ᱵᱮᱵᱽᱥᱟ ᱥᱮᱫ ᱫᱚ ᱟᱹᱣᱨᱤ ᱵᱚᱱ ᱞᱟᱦᱟᱜᱼᱟ᱾ ᱦᱮᱸ, ᱵᱟ, ᱟᱹᱣᱨᱤ ᱵᱚᱱ ᱞᱟᱦᱟᱜᱼᱟ᱾ ᱛᱟᱦᱞᱮ ᱱᱤᱛᱚᱜ ᱵᱮᱵᱽᱥᱟ ᱡᱮ ᱟᱵᱚ ᱦᱚᱸᱵᱚᱱ ᱫᱟᱲᱮᱭᱟᱜᱼᱟ, ᱱᱚᱣᱟ ᱨᱮᱱᱟᱜ ᱯᱨᱚᱢᱟᱱ ᱫᱚ ᱵᱩᱠᱩᱞ ᱢᱩᱨᱢᱩ᱾ ᱦᱮᱸ, ᱵᱩᱠᱩᱞ ᱵᱟᱹᱵᱩ ᱜᱮ ᱵᱩᱠᱩᱞ ᱵᱟᱹᱵᱩ ᱜᱮ ᱯᱨᱚᱢᱟᱱ ᱫᱚᱭ ᱫᱟᱲᱮᱭᱟᱜᱼᱟᱭ᱾ ᱟᱫᱚ ᱟᱭᱟᱜ ᱢᱚᱪᱟ ᱛᱮᱜᱮ ᱞᱟᱹᱭ ᱫᱟᱭ ᱡᱮ ᱦᱮᱸ, ᱩᱯᱟᱹᱭ ᱫᱚ ᱦᱩᱭᱩᱜ ᱠᱟᱱᱟ᱾ ᱟᱨ ᱟᱵᱚ ᱫᱤᱥᱚᱢ ᱨᱮᱦᱚᱸ ᱤᱧ ᱫᱚ ᱱᱚᱜᱼᱚ ᱱᱚᱝᱠᱟᱧ ᱞᱟᱹᱭ ᱠᱮᱫ ᱫᱚ, ᱤᱧ ᱫᱚ ᱴᱩᱣᱟᱹᱨ ᱜᱤᱫᱽᱨᱟᱹ ᱞᱮᱠᱟ ᱢᱮᱱᱟᱧᱟ, ᱵᱟᱹᱱᱩᱜ ᱠᱚ ᱛᱟᱵᱚᱱᱟ᱾ ᱤᱧ ᱞᱮᱠᱟ ᱟᱨᱚ ᱧᱮᱞᱛᱮ ᱵᱚᱭᱦᱟ ᱠᱚ, ᱫᱟᱫᱟ ᱠᱚ, ᱡᱟᱜᱮ ᱫᱟᱲᱮᱭᱟᱜᱼᱟ ᱯᱮ, ᱠᱟᱹᱴᱤᱡ ᱫᱚ ᱪᱮᱥᱴᱟᱭ ᱛᱟᱵᱚᱱ ᱯᱮ᱾ ᱟᱯᱮ ᱦᱚᱸ ᱢᱤᱫ ᱫᱤᱱ ᱫᱚ ᱵᱷᱟᱜᱮ ᱧᱚᱜ ᱯᱮ ᱵᱩᱡᱷᱟᱹᱣᱟ, ᱵᱟᱝᱟ? ᱟᱞᱮ ᱦᱚᱸ ᱠᱟᱹᱡ ᱵᱷᱟᱜᱮ ᱞᱮ ᱵᱩᱡᱷᱟᱹᱣᱟ, ᱧᱮᱞ ᱵᱟᱲᱟ ᱛᱮ ᱤᱧ ᱦᱚᱸ ᱵᱷᱟᱜᱮᱧ ᱵᱩᱡᱷᱟᱹᱣᱟ ᱡᱮ ᱱᱩᱭ ᱢᱤᱫᱴᱟᱝ ᱟᱞᱮᱭᱤᱡ ᱥᱟᱱᱛᱟᱲ ᱵᱚᱭᱦᱟᱭ ᱠᱟᱹᱢᱤ ᱠᱟᱱᱟ, ᱦᱮᱸ, ᱱᱚᱣᱟ ᱜᱮ ᱟᱨᱠᱤ ᱠᱟᱹᱡ ᱵᱷᱟᱜᱮ ᱵᱩᱡᱷᱟᱹᱜᱼᱟ᱾ ᱟᱨ ᱚᱱᱟ ᱢᱟ ᱦᱟᱸᱜ ᱟᱢ ᱞᱟᱹᱜᱤᱫ ᱜᱮᱢ ᱠᱟᱹᱢᱤᱭᱟ ᱛᱚ, ᱡᱟᱦᱟᱸᱭ ᱵᱮᱵᱽᱥᱟᱭᱟ ᱮᱱᱛᱮ, ᱩᱱᱤ ᱢᱟ ᱟᱵᱚ ᱢᱟ ᱵᱟᱭ ᱦᱟᱹᱴᱤᱧ ᱟᱵᱚᱱᱟ᱾ ᱦᱮᱸ, ᱵᱟᱭ ᱦᱟᱹᱴᱤᱧ ᱟᱵᱚᱱᱟ᱾ ᱟᱭᱟᱜ ᱥᱚᱝᱥᱟᱨ ᱱᱟᱯᱟᱭᱚᱜᱼᱟ, ᱟᱭᱟᱜ ᱤᱱᱠᱟᱢ ᱵᱟᱲᱦᱟᱜᱼᱟ, ᱟᱭᱟᱜ ᱤᱱᱠᱟᱢ ᱵᱟᱲᱦᱟᱣ ᱞᱮᱱᱠᱷᱟᱱ ᱟᱭᱟᱜ ᱥᱚᱝᱥᱟᱨ ᱨᱮ ᱵᱷᱟᱜᱮ ᱞᱮᱱᱠᱷᱟᱱ ᱜᱤᱫᱟᱹᱨ ᱯᱤᱫᱟᱹᱨ, ᱡᱷᱚᱛᱚ ᱜᱮ ᱟᱭᱳ ᱵᱟᱵᱟ ᱱᱟᱯᱟᱭ ᱛᱮᱠᱚ ᱛᱟᱦᱮᱱᱟ, ᱱᱟᱯᱟᱭ ᱛᱮᱠᱚ ᱛᱟᱦᱮᱱᱟ, ᱚᱱᱟᱜᱮ ᱟᱨᱠᱤ᱾ ᱴᱷᱤᱠ ᱜᱮᱭᱟ, ᱟᱹᱰᱤ ᱱᱟᱯᱟᱭ᱾ ᱟᱫᱚ ᱛᱟᱦᱚᱞᱮ ᱢᱟ ᱱᱚᱜᱼᱚᱭ ᱤᱭᱟᱹ ᱠᱚ ᱧᱮᱞ ᱛᱟᱭ ᱯᱮ, ᱪᱮᱫ ᱠᱚᱭ ᱟᱹᱠᱷᱨᱤᱧ ᱮᱫᱟ᱾ ᱦᱮᱸ᱾ ᱟᱫᱚ ᱚᱱᱟ ᱠᱚᱜᱮ ᱦᱟᱸᱜ ᱵᱚᱱ ᱠᱟᱹᱡ ᱵᱚᱱ ᱧᱮᱞᱟᱜᱼᱟ᱾ ᱛᱮᱦᱮᱧᱟᱜ᱾ ᱛᱟᱦᱞᱮ ᱱᱚᱜᱼᱚ ᱱᱚᱣᱟ ᱢᱚᱴᱚᱨ ᱥᱟᱭᱠᱮᱞ ᱛᱮ ᱟᱢ ᱫᱚᱢ ᱫᱟᱬᱟᱱ ᱠᱟᱱᱟ ᱵᱟᱝ? ᱦᱮᱸ, ᱛᱟᱭᱚᱢ ᱫᱷᱟᱨᱮ᱾ ᱛᱟᱦᱞᱮ ᱪᱮᱫ ᱠᱚ ᱢᱮᱱᱟᱜ ᱛᱟᱢᱟ? ᱱᱚᱣᱟ ᱠᱚᱫᱚ ᱪᱮᱫ ᱵᱟᱹᱞᱛᱤ ᱠᱟᱱᱟ? ᱦᱮᱸ, ᱵᱟᱹᱞᱛᱤ ᱠᱟᱱᱟ᱾ ᱪᱮᱭᱟᱨ ᱠᱚ ᱠᱟᱱᱟ᱾ ᱪᱮᱭᱟᱨ ᱠᱟᱱᱟ᱾ ᱦᱮᱸ᱾ ᱟᱨ ᱱᱚᱣᱟ ᱠᱚᱫᱚ ᱡᱷᱩᱲᱤ ᱠᱚ ᱠᱟᱱᱟ᱾ ᱟᱪᱪᱷᱟ᱾ ᱢᱚᱜᱽ ᱠᱟᱱᱟ᱾ ᱦᱮᱸ᱾ ᱟᱨ ᱱᱚᱰᱮ ᱢᱮᱱᱟᱜᱼᱟ, ᱱᱚᱜᱼᱚ ᱱᱚᱣᱟ ᱵᱮᱴ ᱵᱚᱞ ᱠᱚ ᱢᱮᱱᱟᱜᱼᱟ᱾ ᱦᱮᱸ᱾ ᱛᱟᱨᱯᱚᱨᱮ ᱱᱚᱜᱼᱚ ᱱᱚᱣᱟ ᱚᱲᱟᱜ ᱨᱮᱱᱟᱜ ᱥᱚᱝᱥᱟᱨᱤᱭᱟᱹ ᱥᱟᱢᱟᱱ ᱠᱚᱜᱮ ᱵᱮᱥᱤ ᱟᱨᱠᱤ᱾ ᱦᱮᱸ, ᱦᱮᱸ, ᱢᱟᱱᱮ ᱡᱟᱦᱟᱸ ᱫᱚ ᱫᱤᱱᱟᱹᱢ ᱫᱤᱱ ᱫᱚᱨᱠᱟᱨ, ᱫᱤᱱᱟᱹᱢ ᱫᱤᱱ ᱫᱚᱨᱠᱟᱨ ᱟᱨᱠᱤ᱾ ᱟᱨ ᱱᱚᱣᱟ ᱠᱚᱫᱚ ᱡᱮ ᱚᱠᱚᱭᱟᱜ ᱫᱚᱨᱠᱟᱨ ᱵᱟᱹᱱᱩᱜᱼᱟ ᱚᱱᱠᱟᱱ ᱠᱟᱛᱷᱟ ᱢᱟ ᱵᱟᱝ ᱠᱟᱱᱟ᱾ ᱦᱮᱸ᱾ ᱡᱚᱛᱚᱢ ᱜᱮ ᱚᱠᱚᱭ ᱦᱚᱭᱛᱳ ᱫᱟᱜ ᱧᱩ ᱞᱟᱹᱜᱤᱫ ᱡᱚᱜᱽ ᱦᱚᱸᱭ ᱦᱟᱛᱟᱣᱟ, ᱢᱚᱜᱽ ᱦᱚᱸᱭ ᱦᱟᱛᱟᱣᱟ, ᱚᱠᱚᱭᱟᱜ ᱥᱟᱵᱟᱱ ᱡᱷᱩᱲᱤ ᱵᱟᱹᱱᱩᱜ ᱛᱟᱭᱟ, ᱦᱮᱸ, ᱚᱠᱚᱭ ᱵᱟᱹᱞᱛᱤ ᱵᱟᱹᱱᱩᱜ ᱛᱟᱭᱟ, ᱦᱮᱸ, ᱚᱠᱚᱭ ᱜᱤᱫᱽᱨᱟᱹ ᱵᱩᱞᱟᱹᱣ ᱞᱟᱹᱜᱤᱫ ᱵᱚᱞ ᱦᱚᱸᱭ ᱦᱟᱛᱟᱣ ᱮᱫᱟ᱾ ᱛᱟᱦᱞᱮ ᱵᱟᱹᱵᱩ, ᱱᱚᱣᱟ ᱠᱚᱫᱚ ᱚᱠᱟ ᱠᱷᱚᱱᱮᱢ ᱢᱟᱞᱮᱢ ᱠᱤᱨᱤᱧᱟᱢ ᱚᱠᱟᱨᱮ? ᱱᱚᱣᱟ ᱫᱚ ᱟᱥᱟᱱᱥᱳᱞ ᱰᱤᱞᱟᱨ ᱢᱤᱫᱴᱟᱝ ᱢᱮᱱᱟᱭ ᱛᱤᱧᱟ, ᱟᱨ ᱠᱳᱞᱠᱟᱛᱟ ᱰᱤᱞᱟᱨ ᱢᱤᱫᱴᱟᱝ ᱢᱮᱱᱟᱭ ᱛᱤᱧᱟ, ᱟᱨ ᱦᱚᱞᱫᱤᱭᱟ ᱰᱤᱞᱟᱨ ᱢᱤᱫᱴᱟᱝ ᱢᱮᱱᱟᱭ ᱛᱤᱧᱟ᱾ ᱟᱪᱪᱷᱟ, ᱟᱪᱪᱷᱟ᱾ ᱢᱟᱱᱮ ᱱᱩᱠᱩ ᱯᱮᱭᱟ ᱰᱤᱞᱟᱨ ᱛᱮ ᱥᱟᱯᱞᱟᱭ ᱫᱚᱠᱚ ᱤᱢᱟᱹᱧᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱮᱢ ᱫᱟᱬᱟᱱ ᱠᱟᱱᱟ ᱱᱤᱛᱚᱜ ᱫᱚ ᱢᱚᱴᱟᱢᱩᱴᱤ ᱥᱮᱞ ᱵᱷᱟᱜᱮ᱾ ᱦᱮᱸ, ᱥᱮᱞ ᱵᱷᱟᱜᱮ ᱜᱮ ᱦᱩᱭ ᱠᱟᱱᱟ, ᱯᱚᱨᱤᱪᱚᱭ ᱦᱚᱸ ᱯᱚᱨᱤᱪᱚᱭ ᱜᱚᱫ ᱠᱟᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱱᱚᱣᱟ ᱦᱚᱲ ᱦᱚᱸ ᱵᱷᱟᱜᱮ ᱠᱚ ᱵᱩᱡᱷᱟᱹᱣᱟ ᱡᱮ ᱟᱞᱮᱭᱤᱡ ᱦᱚᱲ ᱵᱟᱹᱵᱩ ᱛᱤᱥᱮ ᱦᱤᱡᱩᱜᱼᱟᱭ, ᱛᱤᱥᱮ ᱦᱤᱡᱩᱜᱼᱟᱭ ᱟᱨᱠᱤ᱾ ᱟᱨ ᱫᱤᱠᱩ ᱴᱷᱮᱱ ᱫᱚ ᱚᱱᱠᱟ ᱪᱮᱦᱨᱟ ᱵᱟᱢ ᱨᱚᱲ ᱫᱟᱲᱮᱭᱟᱜᱼᱟ᱾ ᱵᱟᱢ ᱨᱚᱲ ᱫᱟᱲᱮᱭᱟᱜᱼᱟ᱾ ᱟᱨ ᱦᱚᱲ ᱴᱷᱮᱱ ᱠᱷᱟᱱ, "ᱮ ᱵᱟᱹᱵᱩ, ᱢᱟ ᱱᱤᱱᱟᱹᱜ ᱵᱚᱞᱮ ᱵᱟᱵᱟ ᱥᱮ ᱱᱤᱱᱟᱹᱜ ᱞᱮ ᱮᱢᱟᱢᱟ", ᱦᱮᱸ ᱥᱮ? ᱚᱱᱟ ᱞᱟᱹᱭ ᱦᱚᱸ ᱠᱟᱹᱴᱤᱡ ᱠᱚ ᱞᱟᱹᱭ ᱫᱟᱲᱮᱭᱟᱜᱼᱟ᱾ ᱞᱟᱹᱭ ᱠᱚ ᱟᱨᱠᱤ ᱨᱟᱹᱥᱠᱟᱹ ᱠᱚ ᱵᱩᱡᱷᱟᱹᱣᱟ ᱟᱨᱠᱤ᱾ ᱟᱪᱪᱷᱟ, ᱟᱪᱪᱷᱟ᱾ ᱟᱨ ᱵᱟᱠᱚ ᱟᱠᱚᱴᱚᱜᱼᱟ ᱟᱨᱠᱤ᱾ ᱟᱨ ᱱᱤᱡᱮ ᱦᱚᱸ ᱢᱚᱱᱮ ᱦᱩᱭᱩᱜᱼᱟ, ᱵᱟᱝ, ᱟᱞᱮᱨᱮᱱ ᱠᱟᱱᱟ ᱠᱚ ᱱᱩᱠᱩ, ᱡᱟᱛᱮ ᱠᱟᱹᱡ ᱢᱤᱫ ᱵᱟᱨ ᱯᱩᱭᱥᱟᱹ ᱠᱚᱢ ᱨᱮᱦᱚᱸᱧ ᱮᱢᱟᱭᱟ, ᱮᱢᱟᱭ ᱜᱤᱭᱟᱹᱧ ᱟᱨᱠᱤ᱾ ᱢᱟᱱᱮ ᱟᱞᱮᱭᱤᱡ ᱜᱮ ᱠᱟᱱᱟᱭ ᱟᱨᱠᱤ᱾ ᱟᱨ ᱢᱤᱫᱴᱟᱝ ᱢᱟᱭᱟ ᱛᱟᱦᱮᱱᱟ ᱟᱨᱠᱤ, ᱡᱮ ᱵᱟᱝ, ᱱᱩᱭ ᱫᱚ᱾ ᱟᱪᱪᱷᱟ, ᱛᱟᱦᱞᱮ ᱱᱚᱣᱟ ᱫᱚ ᱟᱢ ᱫᱚ ᱯᱨᱚᱛᱮᱠ ᱫᱤᱱ ᱜᱮᱢ ᱠᱟᱹᱢᱤ ᱠᱟᱱᱟ? ᱯᱨᱚᱛᱮᱠ ᱫᱤᱱᱤᱧ ᱠᱟᱹᱢᱤ ᱠᱟᱱᱟ᱾ ᱤᱧ ᱫᱚ ᱚᱠᱟ ᱫᱤᱱ ᱦᱚᱸ ᱥᱮᱛᱟᱜ ᱵᱮᱲᱟ ᱨᱮᱜᱮᱢ ᱩᱰᱩᱠᱚᱜᱼᱟ? ᱥᱮᱛᱟᱜ ᱠᱷᱚᱱᱤᱧ ᱩᱰᱩᱝ ᱠᱚᱜᱼᱟ ᱳᱭ 1ᱴᱟ ᱫᱷᱟᱹᱵᱤᱡ᱾ 1ᱴᱟ ᱫᱷᱟᱹᱵᱤᱡ᱾ ᱦᱮᱸ, 1ᱴᱟ ᱫᱷᱟᱹᱵᱤᱡ᱾ ᱛᱟᱨᱯᱚᱨᱮ ᱚᱲᱟᱜ ᱤᱧ ᱪᱟᱞᱟᱜᱼᱟ, ᱛᱩᱯᱩ ᱡᱚᱢᱤᱧ, ᱟᱫᱚ ᱩᱱᱫᱚ ᱟᱫᱚ ᱨᱮᱥᱴᱤᱧ᱾ ᱟᱪᱪᱷᱟ, ᱟᱪᱪᱷᱟ᱾ ᱟᱫᱚ ᱩᱱᱫᱚ ᱛᱟᱨᱟᱥᱤᱧ ᱫᱚ ᱚᱲᱟᱜ ᱨᱮᱱᱟᱜ ᱠᱟᱹᱢᱤ ᱠᱚ ᱡᱟᱦᱟᱸ ᱚᱲᱟᱜ ᱨᱮᱱᱟᱜ ᱠᱟᱹᱢᱤ ᱦᱚᱸ ᱧᱮᱞ ᱦᱩᱭᱩᱜᱼᱟ᱾ ᱢᱮᱱᱮᱡ ᱫᱟᱲᱮᱭᱟᱜᱼᱟ᱾ ᱦᱮᱸ, ᱢᱮᱱᱮᱡ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱛᱟᱦᱮᱱᱟ᱾ ᱟᱨ ᱱᱚᱝᱠᱟ ᱞᱟᱦᱟ ᱤᱫᱤᱜ ᱛᱟᱵᱚᱱ ᱢᱮ᱾ ᱦᱮᱸ᱾ ᱦᱮᱸ, ᱟᱨ ᱟᱵᱚᱨᱮᱱ ᱵᱷᱟᱹᱭ ᱵᱷᱟᱭᱟᱛ ᱠᱚ ᱩᱫᱽᱜᱟᱹᱣ ᱠᱚᱢ, ᱟᱢᱟᱜ ᱧᱮᱞ ᱛᱮᱠᱚ ᱩᱫᱽᱜᱟᱹᱣ ᱢᱟᱠᱚ᱾ ᱚᱱᱟᱜᱮ ᱯᱟᱹᱨᱠᱟᱹᱜ ᱢᱟᱠᱚ ᱤᱧ ᱧᱮᱞᱛᱮ᱾ ᱟᱨ ᱨᱟᱹᱥᱠᱟᱹ ᱦᱚᱸ ᱠᱟᱹᱡ ᱵᱚᱱ ᱵᱩᱡᱷᱟᱹᱣᱟ ᱟᱨᱠᱤ, ᱵᱟᱝ ᱟᱞᱮᱨᱮᱱ ᱟᱹᱰᱤ ᱟᱢᱫᱟ ᱜᱮ ᱱᱚᱝᱠᱟᱱ ᱠᱟᱹᱢᱤ ᱠᱚᱞᱮ ᱡᱚᱯᱲᱟᱜ ᱠᱟᱱᱟᱞᱮ ᱟᱨᱠᱤ, ᱦᱮᱸ᱾ ᱤᱧ ᱧᱟᱢ ᱞᱮᱠᱚ ᱠᱷᱟᱱ ᱤᱧ ᱦᱚᱸ ᱵᱷᱟᱜᱤᱧ ᱵᱩᱡᱷᱟᱹᱣᱟ᱾